ᱜᱚᱢᱠᱮ ᱠᱚ, ᱢᱩᱥᱚᱞᱢᱟᱱᱟᱜ vote plus Adivasi vote equal to deputy CM, ᱢᱩᱠᱷᱭᱚᱢᱚᱱᱛᱨᱤ᱾ ᱦᱮᱸ ᱜᱚᱢᱠᱮ ᱠᱚ, ᱤᱧ ᱫᱚ ᱱᱚᱣᱟ ᱜᱤᱧ ᱞᱟᱹᱭ ᱟᱯᱮ ᱠᱟᱱᱟ, ᱡᱟᱦᱟᱸᱭ ᱱᱩᱭ ᱯᱮ ᱧᱮᱞᱮ ᱠᱟᱱ, ᱱᱩᱭ ᱟᱵᱚᱨᱮᱱ ᱵᱟᱯᱤ ᱫᱟ, ᱱᱩᱭ ᱵᱟᱯᱤ ᱥᱚᱨᱮᱱ, ᱱᱩᱭ ᱫᱚ ᱤᱱᱰᱤᱭᱟᱱ ᱥᱮᱠᱩᱞᱟᱨ ᱯᱷᱨᱚᱱᱴ, ᱱᱚᱣᱟ ᱢᱤᱫᱴᱮᱱ ᱯᱟᱨᱴᱤ, ᱱᱚᱣᱟ ᱯᱟᱨᱴᱤ ᱨᱮᱱ ᱠᱷᱚᱡ ᱮ ᱛᱤᱸᱜᱩ ᱟᱠᱟᱱᱟ, ᱢᱩᱥᱚᱞᱢᱟᱱ ᱠᱟᱱᱟᱭ, ᱱᱚᱣᱟ ᱯᱟᱨᱴᱤ ᱨᱮᱱ ᱢᱟᱹᱞᱤᱠ᱾ ᱟᱨ ᱤᱧᱟᱹᱜ ᱢᱮᱱ ᱨᱮᱭᱟᱜ ᱫᱚ ᱱᱚᱣᱟ ᱠᱟᱱᱟ ᱡᱮ ᱯᱚᱪᱷᱤᱢ ᱵᱟᱝᱜᱟᱞ ᱨᱮᱭᱟᱜ ᱡᱟᱦᱟᱸ ᱤᱞᱮᱠᱥᱚᱱ ᱨᱮᱭᱟᱜ, ᱯᱚᱞᱤᱴᱤᱠᱮᱞ ᱨᱮᱭᱟᱜ ᱡᱟᱦᱟᱸ ᱥᱚᱨᱡᱚᱢᱤᱱ ᱛᱚᱨ ᱡᱩᱫᱤ ᱥᱚᱨᱡᱚᱢᱤᱱ ᱛᱚᱫᱚᱱᱛᱚ ᱠᱟᱛᱮᱢ ᱧᱮᱞ ᱞᱮᱠᱷᱟᱱ, ᱛᱟᱦᱚᱞᱮ ᱠᱷᱟᱱ ᱟᱹᱫᱤᱵᱟᱹᱥᱤᱭᱟᱜ ᱵᱷᱳᱴ ᱦᱚᱸ ᱠᱤᱱᱛᱩ ᱟᱹᱰᱤ ᱜᱮ ᱢᱟᱨᱟᱝᱟ᱾ ᱪᱮᱫ ᱞᱮᱠᱟ ᱢᱩᱥᱚᱞᱢᱟᱱ ᱠᱚᱣᱟᱜ ᱵᱷᱳᱴ ᱢᱟᱨᱟᱝᱟ, ᱚᱱᱠᱟ ᱜᱮ ᱯᱚᱪᱷᱤᱢ ᱵᱟᱝᱜᱟᱞ ᱨᱮᱭᱟᱜ ᱨᱟᱡᱽᱱᱤᱛᱤ ᱦᱮᱡ ᱞᱮᱱᱠᱷᱟᱱ ᱜᱮ ᱢᱩᱥᱚᱞᱢᱟᱱ ᱠᱚᱣᱟᱜ ᱵᱷᱳᱴ ᱨᱮᱭᱟᱜ 30% ᱠᱚ ᱞᱮᱠᱷᱟᱭᱟ᱾ ᱟᱨ ᱟᱹᱫᱤᱵᱟᱹᱥᱤᱭᱟᱜ ᱫᱚ ᱛᱤᱱᱟᱹᱜ ᱯᱟᱨᱥᱮᱱᱴ ᱢᱮᱱᱟᱜᱼᱟ, ᱚᱠᱚᱭ ᱦᱚᱸ ᱵᱟᱝ ᱠᱚ ᱞᱮᱠᱷᱟᱭᱟ᱾ ᱦᱮᱸ ᱜᱚᱢᱠᱮ ᱠᱚ, ᱟᱫᱚ ᱤᱧᱤᱧ ᱢᱮᱱᱮᱫ ᱠᱟᱱᱟ ᱡᱮ ᱱᱩᱠᱩ ᱢᱩᱥᱚᱞᱢᱟᱱᱟᱜ ᱵᱷᱳᱴ ᱟᱨ ᱟᱹᱫᱤᱵᱟᱹᱥᱤᱭᱟᱜ ᱵᱷᱳᱴ ᱢᱤᱫᱴᱷᱮᱡ ᱠᱟᱛᱮ ᱵᱷᱳᱴ ᱠᱚ ᱮᱢ ᱞᱮᱠᱷᱟᱱ ᱟᱨ ᱱᱩᱠᱩ ᱠᱚ ᱰᱤᱢᱟᱱᱰ ᱞᱮᱠᱷᱟᱱ, ᱢᱮᱱ ᱞᱮᱠᱷᱟᱡ ᱠᱚ, ᱟᱞᱮ ᱫᱚ ᱟᱞᱮ ᱨᱮᱱ ᱢᱤᱫᱴᱮᱱ ᱰᱮᱯᱩᱴᱤ CM ᱞᱟᱜᱟᱣ ᱞᱮᱭᱟ, ᱰᱮᱯᱩᱴᱤ ᱢᱩᱠᱷᱭᱚᱢᱚᱱᱛᱨᱤ ᱞᱟᱜᱟᱣ ᱞᱮᱭᱟ, ᱩᱱᱤ ᱵᱚᱲᱦᱮᱜᱼᱟ, ᱪᱟᱦᱮ ᱩᱱᱤ TMC ᱨᱮᱱ ᱢᱚᱢᱚᱛᱟ ᱵᱮᱱᱟᱨᱡᱤ ᱜᱮ ᱦᱩᱭ ᱦᱚᱪᱚᱣᱟᱱ, ᱟᱨ ᱪᱟᱦᱮ BJP ᱨᱮᱱ ᱥᱩᱵᱮᱱᱫᱩ ᱚᱫᱷᱤᱠᱟᱨᱤ ᱥᱮ BJP ᱨᱮᱱ ᱞᱤᱰᱟᱨ ᱟᱵᱚ ᱱᱚᱨᱮᱱᱫᱨᱚ ᱢᱳᱫᱤ ᱜᱮ ᱦᱩᱭ ᱦᱚᱪᱚᱣᱟᱱ, ᱵᱚᱲᱦᱮ ᱟᱭ ᱱᱚᱰᱮ ᱱᱩᱠᱩᱣᱟᱜ ᱠᱟᱛᱷᱟ ᱟᱸᱡᱚᱢ ᱞᱟᱹᱜᱤᱫ ᱛᱮ᱾ ᱟᱨ ᱚᱱᱠᱟ ᱞᱮᱠᱟᱛᱮ ᱢᱤᱫᱴᱮᱱ ᱟᱹᱫᱤᱵᱟᱹᱥᱤ ᱰᱮᱯᱩᱴᱤ ᱢᱩᱠᱷᱭᱚᱢᱚᱱᱛᱨᱤ ᱛᱟᱦᱮᱸ ᱫᱟᱲᱮᱭᱟᱜᱼᱟ ᱟᱨ ᱠᱚ ᱵᱮᱱᱟᱣ ᱫᱟᱲᱮᱣᱟᱭᱟ ᱯᱚᱪᱷᱤᱢ ᱵᱟᱝᱜᱟᱞ ᱨᱮᱱ ᱦᱚᱲ ᱠᱚ ᱤᱪᱪᱷᱟᱹ ᱞᱮᱠᱷᱟᱱ᱾ ᱢᱮᱱᱠᱷᱟᱱ ᱵᱟᱝ, ᱯᱚᱪᱷᱤᱢ ᱵᱟᱝᱜᱟᱞ ᱨᱮᱱ ᱟᱹᱫᱤᱵᱟᱹᱥᱤ ᱱᱚᱣᱟ ᱵᱟᱝ ᱠᱚ ᱠᱷᱚᱡᱚᱜᱼᱟ᱾ ᱠᱟᱨᱚᱱ ᱢᱩᱥᱚᱞᱢᱟᱱ ᱠᱚᱫᱚ ᱟᱠᱚᱣᱟᱜ ᱵᱷᱳᱴ ᱠᱚ ᱞᱮᱠᱷᱟ ᱴᱷᱤᱠ ᱟᱠᱟᱫᱟ ᱡᱮ 30% ᱢᱮᱱᱟᱜᱼᱟ, ᱢᱮᱱᱟᱜᱼᱟ ᱥᱮ ᱵᱟᱹᱱᱩᱜᱼᱟ, ᱢᱮᱱᱠᱷᱟᱱ ᱩᱱᱠᱩ ᱫᱚᱠᱚ ᱞᱮᱠᱷᱟ ᱴᱷᱤᱠ ᱟᱠᱟᱫᱼᱟ᱾ ᱟᱨ ᱟᱵᱚ ᱥᱟᱱᱛᱟᱲ ᱥᱮ ᱟᱹᱫᱤᱵᱟᱹᱥᱤ ᱠᱚᱫᱚ ᱵᱷᱳᱴ ᱨᱮᱫᱚ ᱟᱞᱚᱯᱮ ᱞᱮᱠᱷᱟ ᱛᱟᱵᱚᱱᱟ, ᱟᱵᱚ ᱫᱚ ᱱᱚᱱ ᱯᱚᱞᱤᱴᱤᱠᱮᱞ ᱵᱚᱱ ᱞᱮᱠᱷᱟᱭᱟ᱾ ᱟᱫᱚ ᱚᱱᱟ ᱱᱚᱱ ᱯᱚᱞᱤᱴᱤᱠᱮᱞ ᱤᱫᱤ ᱩᱫᱽᱫᱮᱥᱥᱚ ᱠᱟᱛᱮ ᱜᱮ ᱱᱤᱭᱟᱹ ᱢᱤᱫᱴᱟᱝ ᱠᱟᱹᱴᱤᱡ ᱦᱩᱰᱤᱧ ᱢᱟᱪᱷᱟ ᱫᱤᱥ ᱦᱩᱫᱤᱥ ᱤᱧ ᱮᱢ ᱠᱮᱫᱟ ᱡᱮ ᱟᱹᱫᱤᱵᱟᱹᱥᱤ ᱟᱨ ᱢᱩᱥᱚᱞᱢᱟᱱ ᱠᱚᱣᱟᱜ ᱵᱷᱳᱴ ᱠᱚ ᱢᱤᱫᱴᱷᱮᱡ ᱞᱮᱠᱷᱟᱱ ᱟᱨ ᱠᱚ ᱤᱞᱮᱠᱥᱚᱱ ᱠᱚ ᱞᱟᱹᱲᱦᱟᱹᱭ ᱞᱮᱱᱠᱷᱟᱱ ᱟᱹᱫᱤᱵᱟᱹᱥᱤ ᱰᱮᱯᱩᱴᱤ ᱢᱩᱠᱷᱭᱚᱢᱚᱱᱛᱨᱤ ᱡᱟᱹᱨᱩᱲᱮ ᱦᱩᱭᱩᱜᱼᱟ᱾ ᱪᱮᱫᱟᱜ ᱥᱮ ᱡᱷᱟᱲᱜᱨᱟᱢ ᱢᱟ ᱟᱹᱫᱤᱵᱟᱹᱥᱤ ᱥᱟᱱᱛᱟᱲ ᱠᱚᱣᱟᱜ ᱜᱮ, ᱢᱤᱫᱱᱟᱯᱩᱨ ᱦᱚᱸ ᱠᱚᱢ ᱫᱚ ᱵᱟᱝ ᱜᱮ, ᱟᱨᱦᱚᱸ ᱮᱴᱟᱜ ᱮᱴᱟᱜ ᱡᱟᱭᱜᱟ ᱠᱚᱨᱮ ᱦᱚᱸ ᱟᱹᱰᱤ ᱥᱟᱸᱜᱮ ᱦᱮᱱᱟᱜ ᱠᱚᱣᱟ᱾ ᱱᱚᱛᱮ ᱡᱩᱫᱤ ᱩᱛᱛᱚᱨ ᱵᱚᱝᱜᱚ ᱵᱚᱱ ᱧᱮᱞ ᱞᱮᱠᱷᱟᱱ, ᱩᱛᱛᱚᱨ ᱵᱚᱝᱜᱚ ᱵᱚᱱ ᱧᱮᱞ ᱞᱮᱠᱷᱟᱱ ᱡᱚᱞᱯᱟᱭᱜᱩᱲᱤ, ᱠᱳᱪᱵᱤᱦᱟᱨ, ᱫᱟᱨᱡᱤᱞᱤᱝ, ᱫᱟᱭᱟ ᱡᱚᱛᱚ ᱜᱮ ᱱᱚᱣᱟ ᱢᱟ ᱟᱹᱫᱤᱵᱟᱹᱥᱤ ᱮᱞᱟᱠᱟ ᱠᱟᱱᱟ᱾ ᱟᱹᱫᱤᱵᱟᱹᱥᱤ ᱮᱞᱟᱠᱟ ᱢᱮᱱᱛᱮ ᱜᱮᱠᱚ ᱪᱤᱱᱦᱟᱹᱣᱟ᱾ ᱛᱚ ᱱᱮᱜᱼᱮ ᱱᱤᱭᱟᱹ ᱛᱤᱥᱦᱚᱸ ᱟᱵᱚᱨᱮᱱ ᱟᱹᱫᱤᱵᱟᱹᱥᱤ ᱥᱟᱱᱛᱟᱲ ᱠᱚ ᱵᱩᱡᱷᱟᱹᱣᱟ ᱯᱚᱪᱷᱤᱢ ᱵᱟᱝᱜᱟᱞ ᱨᱮᱱ᱾ ᱛᱚ ᱯᱚᱪᱷᱤᱢ ᱵᱟᱝᱜᱟᱞ ᱨᱮᱱ ᱥᱟᱱᱛᱟᱲ ᱠᱚ ᱟᱨ ᱟᱹᱫᱤᱵᱟᱹᱥᱤ ᱵᱚᱭᱦᱟ ᱠᱚ, ᱵᱩᱡᱷᱟᱹᱣ ᱛᱟᱵᱚ ᱯᱮ, ᱟᱵᱚᱨᱮᱱ ᱱᱚᱱ ᱯᱚᱞᱤᱴᱤᱠᱟᱞ ᱨᱮᱱ ᱞᱤᱰᱟᱨ ᱠᱚ ᱛᱟᱵᱚ, ᱟᱨ ᱵᱷᱳᱴ ᱞᱮᱠᱷᱟᱭ ᱛᱟᱵᱚ ᱯᱮ ᱛᱤᱱᱟᱹᱜ ᱢᱮᱱᱟᱜᱼᱟ, ᱛᱟᱦᱞᱮ ᱠᱷᱟᱱ ᱟᱢᱮ ᱪᱤᱱᱦᱟᱹᱣ ᱢᱮᱭᱟ ᱡᱮ 30% ᱠᱟᱱᱟᱢ ᱥᱮ 40% ᱠᱟᱱᱟ ᱟᱹᱫᱤᱵᱟᱹᱥᱤ᱾ ᱢᱩᱥᱚᱞᱢᱟᱱ ᱠᱚᱢᱟ 30% ᱯᱚᱪᱷᱤᱢ ᱵᱟᱝᱜᱟᱞ ᱨᱮᱱ ᱵᱷᱳᱴᱟᱨ, ᱢᱮᱱᱠᱷᱟᱱ ᱟᱢ ᱫᱚ ᱪᱮᱫ ᱞᱮᱠᱟ? ᱡᱤᱛᱟᱹᱜ ᱞᱟᱹᱜᱤᱫ ᱱᱚᱰᱮ ᱠᱚ ᱞᱮᱠᱷᱟᱭᱟ ᱢᱩᱥᱚᱞᱢᱟᱱ ᱠᱚᱣᱟᱜ ᱵᱷᱳᱴ 30% ᱢᱮᱱᱟᱜᱼᱟ, ᱢᱮᱱᱠᱷᱟᱱ ᱟᱹᱫᱤᱵᱟᱹᱥᱤ ᱠᱚᱣᱟᱜ ᱛᱤᱱᱟᱹᱜ ᱯᱟᱨᱥᱮᱱᱴ ᱵᱷᱳᱴ ᱢᱮᱱᱟᱜᱼᱟ, ᱟᱹᱫᱤᱵᱟᱹᱥᱤ ᱠᱚᱢᱟ ᱞᱮᱠᱷᱟ ᱨᱮᱜᱮ ᱵᱟᱝ ᱠᱚ ᱦᱤᱡᱩᱜ ᱠᱟᱱᱟ᱾ ᱛᱚ ᱫᱮᱞᱟ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱟᱯᱮ ᱰᱷᱮᱨ ᱠᱷᱚᱱ ᱰᱷᱮᱨ ᱥᱮᱭᱟᱨ ᱛᱟᱵᱚ ᱯᱮ ᱟᱨ ᱮᱴᱟᱜ ᱦᱚᱲ ᱵᱟᱰᱟᱭ ᱦᱚᱪᱚ ᱠᱚ ᱨᱮᱭᱟᱜ ᱨᱤᱠᱟᱹᱭ ᱛᱟᱵᱚ ᱯᱮ ᱥᱮᱭᱟᱨ ᱠᱟᱛᱮ, ᱟᱨ ᱞᱟᱭᱤᱠ ᱫᱚ ᱮᱢ ᱛᱟᱵᱚ ᱯᱮ, ᱪᱮᱫᱟᱜ ᱥᱮ ᱟᱭᱢᱟ ᱫᱤᱱ ᱯᱚᱨᱮ ᱤᱧ ᱥᱮᱴᱮᱨ ᱮᱱᱟ ᱟᱯᱮ ᱠᱚᱴᱷᱮᱱ᱾ ᱡᱚᱦᱟᱨ ᱜᱮ᱾